ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱤᱧ ᱥᱮᱱ ᱠᱷᱚᱱ ᱡᱤᱥᱩ ᱧᱩᱛᱩᱢ ᱛᱮ ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱵᱤᱥᱮᱥ ᱠᱟᱭᱛᱮ ᱛᱮᱦᱮᱧᱟᱜ ᱵᱤᱥᱚᱭ ᱫᱚ ᱦᱩᱭᱩᱜ ᱠᱟᱱ ᱛᱟᱵᱚᱱᱟ ᱟᱵᱚᱣᱟᱜ ᱦᱚᱲ ᱦᱚᱯᱚᱱᱟᱜ ᱵᱤᱥᱣᱟᱹᱥ ᱥᱮ ᱦᱟᱯᱲᱟᱢ ᱠᱚᱣᱟᱜ ᱞᱟᱹᱭ ᱟᱹᱜᱩᱣᱟᱜ ᱠᱟᱛᱷᱟ᱾ ᱵᱟᱭᱵᱮᱞ ᱨᱮᱭᱟᱜ ᱠᱟᱛᱷᱟ ᱠᱚ ᱰᱷᱮᱨ ᱜᱮ, ᱥᱮ ᱵᱟᱭᱵᱮᱞ ᱨᱮᱭᱟᱜ ᱠᱟᱛᱷᱟ ᱠᱚᱧ ᱟᱯᱞᱳᱰ ᱵᱟᱲᱟᱭᱮᱫ ᱛᱟᱵᱚᱱᱟ, ᱢᱮᱱᱠᱷᱟᱱ ᱥᱚᱢᱚᱭ ᱨᱮ ᱟᱵᱚᱣᱟᱜ ᱦᱚᱲ ᱦᱚᱯᱚᱱᱟᱜ ᱵᱤᱥᱣᱟᱹᱥ ᱨᱮᱭᱟᱜ ᱥᱮ ᱟᱵᱚᱣᱟᱜ ᱯᱟᱹᱛᱭᱟᱹᱣ ᱨᱮᱭᱟᱜ ᱠᱟᱛᱷᱟ ᱠᱚ, ᱯᱟᱹᱦᱤᱞ ᱫᱷᱟᱣ ᱡᱟᱦᱟᱸᱭ ᱵᱷᱤᱰᱤᱭᱳ ᱯᱮ ᱧᱮᱞ ᱟᱠᱟᱫ ᱠᱷᱟᱡ ᱯᱮ ᱟᱸᱡᱚᱢ ᱠᱟᱫᱟ, ᱟᱨ ᱚᱱᱟ ᱫᱚ ᱫᱷᱟᱹᱨᱛᱤ ᱥᱤᱨᱡᱚᱱ ᱵᱤᱥᱚᱭ ᱨᱮᱧ ᱞᱟᱹᱭ ᱞᱮᱫᱟ᱾ ᱛᱤᱱᱟᱹᱜ ᱦᱚᱲ ᱯᱮ ᱧᱮᱞ ᱠᱟᱫᱟ, ᱚᱱᱟ ᱯᱮ ᱟᱸᱡᱚᱢ ᱠᱟᱫᱟ᱾ ᱟᱨ ᱛᱮᱦᱮᱧ ᱫᱚ ᱚᱱᱟ ᱨᱮᱭᱟᱜ ᱥᱟᱨᱮᱡᱟᱜ ᱠᱚᱜᱮᱧ ᱞᱟᱹᱭᱮᱫ ᱛᱟᱵᱚᱱᱟ, ᱡᱮ ᱦᱚᱲ ᱦᱚᱯᱚᱱᱟᱜ ᱯᱟᱹᱛᱭᱟᱹᱣ ᱫᱚ ᱪᱮᱫ ᱞᱮᱠᱟ ᱠᱟᱱᱟ, ᱡᱮ ᱟᱵᱚ ᱫᱚ ᱫᱷᱟᱹᱨᱛᱤ ᱪᱮᱫ ᱞᱮᱠᱟ ᱥᱤᱨᱡᱟᱹᱣ ᱮᱱᱟ, ᱥᱮ ᱢᱟᱱᱣᱟ ᱪᱮᱫ ᱞᱮᱠᱟ ᱠᱚ ᱥᱤᱨᱡᱟᱹᱣ ᱮᱱᱟ, ᱟᱨ ᱚᱱᱟ ᱵᱤᱥᱚᱭ ᱛᱮ ᱦᱚᱲ ᱦᱚᱯᱚᱱ ᱪᱮᱫ ᱵᱚᱱ ᱢᱮᱛᱟᱭᱟ᱾ ᱥᱟᱹᱨᱤᱜᱮ ᱱᱚᱣᱟ ᱵᱤᱥᱚᱭ ᱨᱮ ᱟᱵᱚ ᱵᱚᱱ ᱧᱮᱞ ᱞᱮᱠᱷᱟᱱ ᱱᱚᱝᱠᱟ ᱵᱚᱱ ᱵᱩᱡᱷᱟᱹᱣ ᱧᱟᱢᱟ ᱥᱮ ᱱᱚᱝᱠᱟ ᱵᱚᱱ ᱵᱟᱰᱟᱭᱟ ᱡᱮ ᱟᱵᱚᱨᱮᱱ ᱜᱚᱜᱚ ᱵᱟᱵᱟ ᱫᱚ ᱠᱟᱱᱟ ᱠᱤᱱ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱟᱨ ᱟᱵᱚ ᱛᱤᱨᱮ ᱱᱚᱣᱟ ᱠᱟᱛᱷᱟ ᱵᱚᱱ ᱟᱸᱡᱚᱢᱟ ᱥᱮᱵᱚᱱ ᱯᱟᱲᱦᱟᱣᱟ ᱥᱮᱵᱚᱱ ᱵᱟᱰᱟᱭᱟ, ᱟᱨ ᱱᱚᱝᱠᱟ ᱜᱮ ᱵᱩᱡᱷᱟᱹᱣ ᱧᱟᱢᱚᱜᱼᱟ ᱩᱱᱠᱤᱱ ᱫᱚ ᱟᱵᱚ ᱦᱚᱲ ᱠᱟᱱ ᱜᱮᱭᱟ ᱠᱤᱱ ᱢᱮᱱᱛᱮ᱾ ᱟᱨ ᱛᱮᱦᱮᱧ ᱟᱵᱚ ᱦᱚᱲ ᱠᱟᱱ ᱜᱮᱭᱟ ᱠᱤᱱ ᱢᱮᱱ ᱠᱟᱛᱮ ᱵᱚᱱ ᱵᱩᱡᱷᱟᱹᱣᱟ, ᱢᱮᱱᱠᱷᱟᱱ ᱫᱷᱟᱹᱨᱛᱤ ᱨᱮᱵᱚᱱ ᱧᱮᱞᱮᱫ ᱠᱚᱣᱟ ᱟᱹᱰᱤ ᱩᱛᱟᱹᱨ ᱡᱟᱹᱛ ᱠᱚ ᱢᱮᱱᱟᱜ ᱠᱚᱣᱟ᱾ ᱢᱚᱴᱟᱢᱩᱴᱤ ᱛᱮ 6000 ᱠᱷᱚᱱ ᱰᱷᱮᱨ ᱡᱟᱹᱛ ᱠᱚ ᱢᱮᱱᱟᱜ ᱠᱚᱣᱟ᱾ ᱟᱨ ᱱᱩᱠᱩ ᱠᱚ ᱡᱟᱹᱛ ᱫᱚ ᱚᱠᱟ ᱠᱷᱚᱱ ᱠᱚ ᱦᱮᱡ ᱮᱱᱟ? ᱟᱨ ᱱᱚᱣᱟ ᱫᱚ ᱵᱟᱭᱵᱮᱞ ᱨᱮ ᱧᱟᱢᱚᱜ ᱠᱟᱱᱟ᱾ ᱟᱨ ᱛᱮᱦᱮᱧ ᱱᱚᱣᱟ ᱟᱵᱚᱣᱟᱜ ᱤᱛᱤᱦᱟᱥ ᱥᱮ ᱦᱟᱯᱲᱟᱢ ᱠᱚᱣᱟᱜ ᱞᱟᱹᱭ ᱟᱹᱜᱩ ᱠᱟᱛᱷᱟ ᱠᱚ ᱟᱵᱚ ᱛᱤᱨᱮᱵᱚᱱ ᱯᱟᱲᱦᱟᱣᱟ ᱥᱮ ᱱᱚᱣᱟ ᱵᱚᱱ ᱵᱟᱰᱟᱭ ᱧᱟᱢᱟ, ᱟᱨ ᱱᱚᱣᱟ ᱟᱨ ᱵᱟᱭᱵᱮᱞ ᱨᱮ ᱛᱤᱱᱟᱹᱜ ᱡᱩᱨᱤᱭᱟᱜ ᱢᱮᱱᱟᱜᱼᱟ, ᱚᱱᱟ ᱟᱵᱚ ᱵᱚᱱ ᱠᱚᱢᱯᱮᱭᱟᱨ ᱫᱟᱲᱮᱭᱟᱜᱼᱟ ᱥᱮ ᱵᱚᱱ ᱡᱩᱨᱤ ᱫᱟᱲᱮᱭᱟᱜᱼᱟ ᱡᱮ ᱛᱤᱱᱟᱹᱜ ᱡᱩᱨᱤᱭᱟᱜ ᱢᱮᱱᱟᱜᱼᱟ᱾ ᱟᱨ ᱚᱱᱠᱟᱛᱮ ᱵᱟᱭᱵᱮᱞ ᱫᱚ ᱚᱞᱟᱜ ᱠᱟᱛᱷᱟ ᱠᱟᱱ ᱞᱮᱠᱟᱛᱮ ᱴᱷᱤᱠ ᱴᱷᱤᱠ ᱟᱵᱚ ᱵᱚᱱ ᱵᱟᱰᱟᱭᱟ ᱤᱥᱟᱹᱭ ᱵᱚᱭᱦᱟ ᱠᱚ᱾ ᱢᱮᱱᱠᱷᱟᱱ ᱚᱠᱟ ᱫᱚ ᱟᱵᱚᱣᱟᱜ ᱱᱚᱣᱟ ᱤᱛᱤᱦᱟᱥ ᱥᱮ ᱦᱟᱯᱲᱟᱢ ᱠᱚ ᱞᱟᱹᱭ ᱟᱹᱜᱩᱣᱟᱜ ᱠᱟᱛᱷᱟ ᱫᱚ ᱞᱟᱹᱭ ᱪᱟᱞ ᱟᱹᱜᱩᱣᱟᱜ ᱠᱟᱛᱷᱟ ᱠᱟᱱ ᱞᱮᱠᱟᱛᱮ ᱱᱚᱣᱟ ᱫᱚ ᱛᱷᱚᱲᱟ ᱦᱮᱨᱯᱷᱮᱨ ᱥᱮ ᱛᱷᱚᱲᱟ ᱜᱟᱱ ᱟᱯᱟᱵᱟᱹᱲᱭᱟᱹ ᱧᱚᱜ ᱦᱩᱭ ᱫᱟᱲᱮᱭᱟᱜᱼᱟ ᱢᱮᱱ ᱠᱟᱛᱮ ᱤᱧᱟᱹᱜ ᱵᱩᱡᱷᱟᱹᱣ ᱨᱤᱧ ᱵᱩᱡᱷᱟᱹᱣ ᱧᱟᱢ ᱮᱫᱟ᱾ ᱟᱨ ᱚᱱᱟ ᱛᱮᱜᱮ ᱵᱤᱥᱮᱥ ᱠᱟᱭᱛᱮ ᱱᱚᱣᱟ ᱠᱚ ᱞᱟᱹᱭ ᱟᱸᱡᱚᱢ ᱯᱮ ᱞᱟᱹᱜᱤᱫ ᱥᱮ ᱵᱟᱰᱟᱭ ᱦᱚᱪᱚ ᱯᱮ ᱨᱮᱭᱟᱜ ᱫᱚᱧ ᱦᱩᱫᱤᱥ ᱠᱮᱫᱟ, ᱡᱮᱢᱚᱱ ᱟᱵᱚ ᱤᱥᱟᱹᱭ ᱵᱚᱭᱦᱟ ᱠᱚ ᱟᱵᱚᱣᱟᱜ ᱵᱟᱭᱵᱮᱞ ᱟᱨ ᱦᱚᱲ ᱦᱚᱯᱚᱱᱟᱜ ᱯᱟᱹᱛᱭᱟᱹᱣ, ᱱᱚᱣᱟ ᱨᱮ ᱛᱤᱱᱟᱹᱜ ᱯᱷᱟᱨᱟᱠ ᱢᱮᱱᱟᱜᱼᱟ ᱥᱮ ᱛᱤᱱᱟᱹᱜ ᱡᱩᱨᱤᱭᱟᱜ ᱢᱮᱱᱟᱜᱼᱟ᱾ ᱟᱨ ᱚᱱᱟ ᱫᱚ ᱟᱵᱚ ᱱᱚᱣᱟ ᱡᱚᱛᱚ ᱠᱟᱛᱷᱟ ᱵᱟᱰᱟᱭ ᱠᱟᱛᱮ ᱡᱮ ᱫᱷᱟᱹᱨᱛᱤ ᱚᱠᱟ ᱠᱷᱚᱱ ᱥᱤᱨᱡᱟᱹᱣ ᱮᱱᱟ ᱟᱨ ᱢᱟᱱᱣᱟ ᱚᱠᱟ ᱠᱷᱚᱱ ᱠᱚ ᱥᱤᱨᱡᱟᱹᱣ ᱮᱱᱟ, ᱚᱠᱟ ᱞᱮᱠᱟ ᱠᱚ ᱥᱟᱸᱜᱮᱭᱮᱱᱟ, ᱚᱠᱟ ᱠᱷᱚᱱ ᱠᱚ ᱦᱮᱡ ᱮᱱᱟ ᱟᱨ ᱚᱠᱟ ᱨᱮᱵᱚᱱ ᱛᱟᱦᱮᱸ ᱠᱟᱱᱟ, ᱱᱚᱣᱟ ᱠᱚ ᱡᱚᱛᱚ ᱵᱟᱰᱟᱭ ᱠᱟᱛᱮ ᱟᱵᱚ ᱵᱟᱭᱵᱮᱞ ᱛᱮᱜᱮ ᱵᱚᱱ ᱡᱩᱨᱤ ᱫᱟᱲᱮᱭᱟᱜᱼᱟ ᱡᱮ ᱟᱵᱚᱣᱟᱜ ᱛᱤᱱᱟᱹᱜ ᱡᱩᱨᱤᱭᱟᱜ ᱢᱮᱱᱟᱜᱼᱟ᱾ ᱮᱱᱛᱮᱫ ᱟᱵᱚ ᱫᱚ ᱦᱚᱲ ᱦᱚᱯᱚᱱ ᱠᱚᱵᱚᱱ ᱵᱟᱰᱟᱭᱟ, ᱟᱵᱚ ᱫᱚ ᱴᱷᱟᱹᱠᱩᱨ ᱡᱤᱣᱤ ᱨᱮᱱ ᱠᱟᱱᱟ ᱵᱚᱱ, ᱥᱮ ᱟᱵᱚᱨᱮᱱ ᱥᱤᱥᱤᱨᱡᱟᱹᱣᱤᱡ ᱫᱚ ᱴᱷᱟᱹᱠᱩᱨ ᱡᱤᱣᱤ ᱠᱟᱱᱟ᱾ ᱟᱨ ᱫᱷᱟᱹᱨᱛᱤ ᱨᱮᱱ ᱟᱹᱠᱤᱞᱟᱱ ᱠᱚᱫᱚ, ᱚᱠᱟ ᱫᱚ ᱥᱟᱭᱮᱱᱴᱤᱥᱴ ᱠᱚ ᱢᱮᱱᱫᱟ ᱡᱮ ᱢᱟᱱᱣᱟ ᱫᱚ ᱥᱤᱢᱯᱟᱱᱡᱤ ᱥᱮ ᱜᱟᱹᱲᱤ ᱠᱷᱚᱱ ᱠᱚ ᱦᱮᱡ ᱠᱟᱱᱟ ᱢᱮᱱ ᱠᱟᱛᱮ᱾ ᱛᱮ ᱛᱮᱦᱮᱧ ᱟᱵᱚ ᱫᱚ ᱛᱤᱱᱟᱹᱜ ᱴᱷᱤᱠ ᱵᱚᱱ ᱵᱟᱰᱟᱭᱟ, ᱱᱚᱣᱟ ᱠᱚ ᱵᱤᱥᱚᱭ ᱨᱮ, ᱱᱚᱣᱟ ᱠᱚ ᱟᱸᱡᱚᱢ ᱠᱟᱛᱮ ᱥᱮ ᱵᱟᱰᱟᱭ ᱠᱟᱛᱮ ᱟᱵᱚ ᱵᱚᱱ ᱛᱩᱞᱟᱹᱱᱟᱢᱟᱭᱟ ᱡᱮ ᱟᱵᱚ ᱛᱤᱱᱟᱹᱜ ᱴᱷᱤᱠ ᱵᱚᱱ ᱵᱟᱰᱟᱭᱟ ᱥᱮ ᱟᱵᱚ ᱫᱚ ᱚᱠᱚᱭ ᱨᱮᱱ ᱠᱟᱱᱟ ᱵᱚᱱ ᱢᱮᱱ ᱠᱟᱛᱮ ᱚᱱᱟ ᱵᱚᱱ ᱦᱩᱫᱤᱥ ᱜᱟᱱᱚᱜᱼᱟ᱾ ᱟᱫᱚ ᱪᱟᱞᱟᱣᱮᱱ ᱫᱚᱢ ᱨᱮᱭᱟᱜ ᱵᱷᱤᱰᱤᱭᱳ ᱨᱮᱧ ᱞᱟᱹᱭ ᱠᱟᱫᱟ, ᱫᱷᱟᱹᱨᱛᱤ ᱫᱚ ᱪᱮᱫ ᱞᱮᱠᱟ ᱴᱷᱟᱹᱠᱩᱨ ᱡᱤᱣᱤ ᱥᱮ ᱤᱥᱚᱨ ᱫᱚᱭ ᱥᱤᱨᱡᱟᱹᱣ ᱠᱮᱫᱟ᱾ ᱛᱮᱦᱮᱧᱟᱜ ᱫᱚᱵᱚᱱ ᱟᱸᱡᱚᱢᱟ ᱢᱟᱱᱣᱟ ᱥᱤᱨᱡᱟᱹᱣ ᱨᱮᱭᱟᱜ ᱦᱚᱲ ᱦᱚᱯᱚᱱᱟᱜ ᱯᱟᱹᱛᱭᱟᱹᱣ᱾ ᱴᱷᱟᱹᱠᱩᱨ ᱡᱤᱣᱤ ᱛᱤᱱᱨᱮ ᱫᱷᱟᱹᱨᱛᱤᱭᱮ ᱥᱤᱨᱡᱟᱹᱣ ᱠᱮᱫᱟ ᱠᱷᱟᱱ, ᱥᱤᱨᱟᱹᱢ ᱫᱟᱹᱫᱷᱤ ᱨᱮ ᱩᱱᱠᱤᱱ ᱪᱮᱬᱮ ᱛᱩᱠᱟᱹ ᱠᱟᱛᱮ ᱵᱟᱨᱭᱟ ᱠᱤᱱ ᱵᱤᱞᱤ ᱠᱮᱫᱟ᱾ ᱮᱸᱜᱟ ᱫᱚᱭ ᱵᱩᱨᱩᱢᱟ ᱟᱨ ᱟᱹᱰᱭᱟᱹ ᱫᱚᱭ ᱡᱚᱢᱟᱜ ᱮ ᱧᱟᱢ ᱟᱹᱜᱩᱭᱟ᱾ ᱚᱱᱠᱟ ᱚᱱᱠᱟ ᱛᱮᱠᱤᱱ ᱵᱩᱥᱟᱹᱜ ᱠᱮᱜᱼᱟ᱾ ᱧᱮᱞ ᱢᱮ, ᱵᱟᱨᱭᱟ ᱢᱟᱱᱣᱟ ᱠᱤᱱ ᱡᱟᱱᱟᱢ ᱮᱱᱟ, ᱢᱤᱫ ᱫᱚ ᱠᱚᱲᱟ ᱟᱨ ᱢᱤᱫ ᱫᱚ ᱠᱩᱲᱤ᱾ ᱟᱫᱚ ᱠᱤᱱ ᱥᱮᱨᱮᱧ ᱠᱮᱫᱟ, ᱦᱟᱭ ᱦᱟᱭ ᱡᱟᱞᱟ ᱠᱩᱲᱤ ᱨᱮ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱵᱩᱥᱟᱹᱲ ᱠᱟᱱ ᱠᱤᱱ, ᱦᱟᱭ ᱦᱟᱭ ᱩᱱᱠᱤᱱ ᱢᱟᱱᱣᱟ, ᱦᱟᱭ ᱦᱟᱭ ᱚᱠᱟᱨᱮ ᱫᱚᱦᱚ ᱠᱤᱱ, ᱦᱟᱭ ᱦᱟᱭ ᱫᱮᱥᱮ ᱞᱟᱹᱭ ᱠᱤᱱ, ᱦᱟᱭ ᱦᱟᱭ ᱢᱟᱨᱟᱝ ᱴᱷᱟᱹᱠᱩᱨ ᱡᱤᱣᱤ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱚᱠᱟ ᱨᱮ ᱵᱟᱹᱠᱤᱱ᱾ ᱱᱚᱣᱟ ᱫᱚ ᱩᱱᱠᱤᱱ ᱚᱠᱚᱭ ᱫᱚ ᱦᱟᱸᱥ ᱦᱟᱸᱥᱤᱞ ᱪᱮᱬᱮ ᱠᱤᱱ ᱥᱤᱨᱡᱟᱹᱣ ᱦᱚᱪᱚ ᱞᱮᱫ ᱥᱮ ᱴᱷᱟᱹᱠᱩᱨ ᱡᱤᱭᱟᱹ ᱵᱮᱱᱟᱣ ᱞᱮᱫ ᱠᱤᱱ, ᱟᱨ ᱩᱱᱠᱤᱱ ᱫᱚ ᱛᱤᱨᱮ ᱢᱟᱱᱣᱟ ᱠᱤᱱ ᱦᱚᱯᱚᱱ ᱮᱱᱟ ᱥᱮᱠᱤᱱ ᱵᱩᱥᱟᱹᱲ ᱮᱱᱟ, ᱟᱨ ᱩᱱᱨᱮ ᱩᱱᱠᱤᱱᱟᱜ ᱫᱟᱸᱫ ᱞᱮᱠᱟᱛᱮ ᱱᱚᱣᱟ ᱠᱤᱱ ᱥᱮᱨᱮᱧ ᱞᱮᱫᱟ᱾ ᱠᱷᱟᱱ ᱴᱷᱟᱹᱠᱩᱨ ᱡᱤ ᱠᱤᱱ ᱱᱮᱦᱚᱨ ᱟᱫᱮᱭᱟ, ᱪᱤᱠᱟᱹᱛᱮ ᱱᱩᱠᱤᱱ ᱢᱟᱱᱣᱟ ᱞᱤᱧ ᱟᱹᱥᱩᱞ ᱠᱤᱱᱟ? ᱴᱷᱟᱹᱠᱩᱨ ᱛᱩᱞᱟᱹᱢᱮ ᱮᱢᱟᱫ ᱠᱤᱱᱟ ᱟᱨᱮ ᱢᱮᱛᱟᱫ ᱠᱤᱱᱟ, ᱚᱠᱟ ᱚᱠᱟᱴᱟᱜ ᱟᱵᱮᱱ ᱵᱮᱱ ᱡᱚᱢᱟ ᱟᱨ ᱚᱱᱟ ᱨᱮᱭᱟᱜ ᱨᱟᱥᱟ ᱞᱚᱦᱚᱫ ᱠᱟᱛᱮ ᱩᱱᱠᱤᱱ ᱵᱮᱱ ᱪᱮᱯᱮᱫ ᱠᱤᱱᱟ᱾ ᱟᱨ ᱚᱱᱟ ᱫᱚ ᱢᱚᱪᱟ ᱨᱮᱠᱤᱱ ᱪᱮᱯᱮᱫ ᱟᱹᱠᱤᱱᱟ᱾ ᱟᱨ ᱚᱱᱠᱟ ᱚᱱᱠᱟᱛᱮ ᱩᱱᱠᱤᱱ ᱫᱚᱠᱤᱱ ᱦᱟᱨᱟ ᱪᱟᱪᱳᱭᱮᱱᱟ᱾ ᱩᱱᱠᱤᱱ ᱦᱟᱨᱟᱜ ᱛᱩᱞᱩᱡ ᱪᱮᱬᱮ ᱠᱤᱱᱟᱜ ᱫᱟᱹᱱᱫᱤ ᱫᱚ ᱟᱨᱦᱚᱸ ᱵᱟᱹᱲᱛᱤ ᱤᱫᱤᱭᱮᱱ ᱛᱟᱹᱠᱤᱱᱟ᱾ ᱦᱟᱨᱟᱭᱮᱱ ᱠᱷᱟᱱ ᱠᱤᱱ ᱚᱠᱟ ᱨᱮᱠᱤᱱ ᱫᱚᱦᱚ ᱠᱤᱱᱟ? ᱠᱷᱟᱱ ᱴᱷᱟᱹᱠᱩᱨ ᱴᱷᱮᱡ ᱠᱤᱱ ᱱᱮᱦᱚᱨ ᱮᱱᱟ ᱟᱨ ᱩᱱᱤ ᱫᱚᱭ ᱢᱮᱛᱟᱫ ᱠᱤᱱᱟ, ᱢᱟ ᱩᱰᱟᱹᱜ ᱛᱮ ᱛᱟᱦᱮᱱ ᱴᱷᱟᱹᱭ ᱪᱤᱭᱟᱹᱣ ᱠᱤᱱ ᱵᱮᱱ᱾ ᱠᱷᱟᱱ ᱵᱮᱨ ᱦᱟᱹᱥᱩᱨᱚᱜ ᱥᱮᱫ ᱩᱱᱠᱤᱱ ᱫᱚᱠᱤᱱ ᱩᱰᱟᱹᱣ ᱪᱟᱞᱟᱣ ᱮᱱᱟ ᱟᱨ ᱢᱤᱫᱴᱮᱱ ᱡᱟᱭᱜᱟ ᱠᱤᱱ ᱧᱟᱢ ᱠᱮᱫᱟ, ᱚᱠᱟᱴᱟᱜ ᱫᱚ ᱦᱤᱦᱤᱲᱤ ᱯᱤᱯᱤᱲᱤ ᱠᱚ ᱢᱮᱛᱟᱜ ᱠᱟᱱᱟ᱾ ᱦᱮᱡ ᱨᱩᱣᱟᱹᱲ ᱠᱟᱛᱮ ᱴᱷᱟᱹᱠᱩᱨ ᱡᱤ ᱚᱱᱟ ᱠᱤᱱ ᱞᱟᱹᱭ ᱟᱫᱮᱭᱟ᱾ ᱩᱱᱤ ᱫᱚᱭ ᱢᱮᱛᱟᱫ ᱠᱤᱱᱟ, ᱢᱟ ᱚᱱᱛᱮ ᱩᱱᱠᱤᱱ ᱢᱟᱱᱣᱟ ᱤᱫᱤ ᱠᱤᱱ ᱛᱟᱹᱵᱤᱱ ᱵᱮᱱ᱾ ᱟᱫᱚ ᱫᱮᱭᱟ ᱨᱮᱠᱤᱱ ᱞᱟᱫᱮ ᱠᱮᱫ ᱠᱤᱱᱟ ᱟᱨ ᱠᱤᱱ ᱩᱰᱟᱹᱣ ᱤᱫᱤ ᱠᱮᱫ ᱠᱤᱱᱟ᱾ ᱟᱫᱚ ᱤᱫᱤ ᱠᱟᱛᱮ ᱚᱸᱰᱮ ᱜᱮ ᱩᱱᱠᱤᱱ ᱫᱚᱠᱤᱱ ᱫᱚᱦᱚ ᱦᱚᱴᱚ ᱠᱟᱜ ᱠᱤᱱᱟ᱾ ᱚᱱᱟ ᱛᱟᱭᱚᱢ ᱦᱟᱸᱥ ᱦᱟᱹᱥᱤᱞ ᱫᱚᱠᱤᱱ ᱚᱠᱟᱭᱮᱱᱟ, ᱚᱱᱟ ᱫᱚ ᱢᱟᱨᱮ ᱦᱟᱯᱲᱟᱢ ᱠᱚ ᱵᱟᱠᱚ ᱵᱟᱲᱟᱭᱟ᱾ ᱩᱱᱠᱤᱱ ᱵᱟᱨᱭᱟ ᱢᱟᱱᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱩᱱᱠᱤᱱ ᱫᱚ ᱚᱸᱰᱮ ᱦᱤᱦᱤᱲᱤ ᱯᱤᱯᱤᱲᱤ ᱨᱮᱠᱤᱱ ᱛᱟᱦᱮᱸᱭᱮᱱᱟ, ᱦᱟᱨᱟᱭᱮᱱᱟ ᱠᱤᱱ᱾ ᱥᱩᱱᱛᱩ ᱵᱩᱠᱩᱡ ᱨᱮᱭᱟᱜ ᱡᱟᱝ ᱟᱨ ᱥᱟᱢᱟ ᱜᱮᱞᱮ ᱡᱚᱢ ᱡᱚᱢ ᱛᱮ᱾ ᱠᱤᱪᱨᱤᱡ ᱫᱚ ᱵᱟᱝ ᱛᱟᱦᱮᱸ ᱠᱟᱱ ᱛᱟᱹᱠᱤᱱᱟ, ᱩᱞᱩᱝ ᱜᱮᱠᱤᱱ ᱛᱟᱦᱮᱸ ᱠᱟᱱᱟ᱾ ᱮᱱ ᱨᱮᱦᱚᱸ ᱩᱱᱠᱤᱱ ᱫᱚ ᱟᱹᱰᱤ ᱥᱩᱞᱩᱠ ᱨᱮᱠᱤᱱ ᱛᱟᱦᱮᱸ ᱠᱟᱱᱟ᱾ ᱟᱫᱚ ᱢᱤᱫ ᱫᱤᱱ ᱞᱤᱴᱟᱹ ᱩᱱᱠᱤᱱ ᱴᱷᱮᱱᱮ ᱦᱮᱡ ᱮᱱᱟ᱾ ᱢᱮᱛᱟᱫ ᱠᱤᱱᱟᱹᱭ, "ᱚᱠᱟᱭᱱᱟ ᱵᱮᱱ ᱱᱟᱹᱛᱤ ᱠᱤᱱ? ᱪᱮᱫ ᱞᱮᱠᱟ ᱢᱮᱱᱟᱜ ᱵᱟᱲᱟ ᱵᱮᱱᱟ? ᱤᱧ ᱫᱚ ᱟᱵᱮᱱ ᱨᱮᱱ ᱜᱚᱲᱚᱢ ᱵᱟᱵᱟ ᱠᱟᱹᱱᱟᱹᱧ᱾ ᱦᱤᱨᱤ ᱵᱮᱱ ᱞᱟᱹᱜᱤᱫ ᱤᱧ ᱦᱮᱡ ᱟᱠᱟᱱᱟ᱾ ᱧᱮᱞ ᱮᱫᱟᱹᱧ ᱵᱩᱜᱤ ᱵᱟᱲᱟ ᱜᱮᱭᱟ ᱵᱮᱱ᱾ ᱢᱮᱱᱠᱷᱟᱱ ᱢᱤᱫ ᱜᱚᱴᱮᱱ ᱢᱟᱨᱟᱝ ᱦᱟᱹᱥ ᱫᱚ ᱵᱟᱵᱮᱱ ᱟᱹᱭᱠᱟᱹᱣ ᱟᱠᱟᱫᱼᱟ᱾" ᱟᱨ ᱩᱱᱤ ᱫᱚᱭ ᱢᱮᱛᱟᱫ ᱠᱤᱱᱟ, "ᱢᱟ ᱦᱟᱺᱰᱤ ᱫᱚᱦᱚᱭ ᱵᱮᱱ, ᱟᱹᱰᱤ ᱥᱤᱵᱤᱞᱟ᱾" ᱟᱫᱚ ᱦᱟᱺᱰᱤ ᱵᱮᱱᱟᱣ ᱮ ᱪᱮᱫ ᱟᱫ ᱠᱤᱱᱟ᱾ ᱯᱮᱱᱮ ᱦᱚᱲ ᱵᱤᱨ ᱛᱮᱠᱚ ᱪᱟᱞᱟᱣ ᱮᱱᱟ᱾ ᱞᱤᱴᱟᱹ ᱫᱚ ᱨᱮᱦᱮᱫ ᱮ ᱩᱫᱩᱜ ᱟᱫ ᱠᱤᱱᱟ᱾ ᱞᱟ ᱟᱹᱜᱩ ᱠᱮᱫᱟ ᱠᱤᱱ᱾ ᱟᱹᱜᱩ ᱠᱟᱛᱮ ᱞᱤᱴᱟᱹ ᱫᱚ ᱯᱤᱞᱪᱩ ᱵᱩᱰᱷᱤᱭ ᱢᱮᱛᱟ ᱫᱮᱭᱟ, "ᱟᱢ ᱫᱚ ᱪᱟᱣᱞᱮ ᱞᱚᱦᱚᱫ ᱢᱮ᱾ ᱞᱚᱦᱚᱫ ᱠᱟᱛᱮ ᱦᱚᱞᱚᱝ ᱦᱩᱲᱩᱝ ᱠᱟᱛᱮ ᱨᱟᱹᱱᱩ ᱠᱚ ᱥᱚᱵᱚᱫ ᱠᱮᱫᱟ, ᱵᱚᱰᱚᱡ ᱠᱮᱫᱟ ᱠᱚ ᱟᱨ ᱨᱟᱱ ᱫᱟᱜ ᱛᱮ ᱦᱚᱞᱚᱝ ᱠᱚ ᱥᱤᱯᱤ ᱠᱮᱫᱟ᱾ ᱥᱤᱯᱤ ᱢᱤᱫ ᱠᱟᱛᱮ ᱠᱚ ᱜᱩᱞᱤ ᱠᱮᱫᱟ᱾ ᱜᱩᱞᱤ ᱠᱟᱛᱮ ᱠᱷᱟᱹᱪᱞᱟᱹᱜ ᱨᱮ ᱵᱩᱥᱩᱵ ᱟᱜ ᱛᱮᱠᱚ ᱫᱚᱦᱚ ᱠᱮᱫᱟ, ᱵᱟᱭ ᱟᱠᱟᱫ ᱠᱚ᱾ ᱟᱸᱜᱟᱭᱮᱱ ᱠᱷᱟᱱ ᱚᱠᱟ ᱵᱮᱨ ᱠᱚ ᱜᱩᱞᱤ ᱞᱮᱫ, ᱚᱱᱟ ᱵᱮᱨ ᱜᱮ ᱠᱚ ᱚᱴᱟᱜ ᱠᱮᱫᱟ᱾ ᱵᱩᱥᱩᱵ ᱠᱚ ᱜᱤᱰᱤ ᱠᱮᱫᱟ ᱟᱨ ᱦᱟᱴᱟᱜ ᱨᱮ ᱚᱱᱟ ᱠᱚ ᱛᱟᱥᱮ ᱠᱮᱫᱟ ᱟᱨ ᱠᱚ ᱛᱟᱥᱮ ᱨᱚᱦᱚᱲ ᱠᱮᱫ ᱠᱷᱟᱱ ᱠᱚ ᱵᱟᱭ ᱠᱮᱫᱟ᱾ ᱚᱱᱟ ᱛᱟᱭᱚᱢ ᱥᱩᱢᱴᱩ ᱩᱠᱩᱡ ᱡᱟᱝ ᱟᱨ ᱥᱟᱢᱟ ᱜᱮᱞᱮ ᱠᱚ ᱥᱟᱢᱴᱟᱣ ᱡᱟᱨᱣᱟ ᱠᱮᱫᱟ ᱟᱨ ᱠᱚ ᱦᱩᱲᱩᱝ ᱠᱮᱫᱟ᱾ ᱪᱟᱣᱞᱮ ᱠᱚ ᱫᱟᱠᱟ ᱠᱮᱫᱟ᱾ ᱫᱟᱠᱟ ᱠᱟᱛᱮ ᱠᱚ ᱨᱟᱲᱮᱡ ᱠᱮᱫᱟ᱾ ᱨᱟᱲᱮᱡ ᱠᱟᱛᱮ ᱨᱟᱹᱱᱩ ᱠᱚ ᱥᱤᱯᱤᱭᱮᱫᱟ᱾ ᱟᱫᱚ ᱡᱟᱨᱣᱟ ᱠᱟᱛᱮ ᱥᱟᱠᱟᱢ ᱨᱮᱠᱚ ᱯᱚᱴᱚᱢ ᱠᱟᱜᱼᱟ ᱟᱨ ᱠᱚ ᱫᱚᱦᱚ ᱠᱟᱜᱼᱟ᱾ 5 ᱢᱟᱦᱟ ᱠᱷᱟᱱ ᱤᱥᱤᱱ ᱮᱱᱟ᱾ ᱟᱹᱭᱩᱵ ᱵᱮᱨ ᱫᱟᱜ ᱠᱚ ᱫᱩᱞᱟᱜᱼᱟ ᱠᱷᱟᱱ ᱞᱤᱴᱟᱹᱭ ᱢᱮᱛᱟᱫ ᱠᱤᱱᱟ, "ᱢᱟ ᱱᱤᱛᱚᱜ ᱫᱚ ᱢᱟᱨᱟᱝ ᱵᱩᱨᱩ ᱪᱚᱰᱚᱨ ᱢᱟᱲᱟᱝ ᱟᱭ ᱛᱮ ᱧᱩᱭ ᱵᱮᱱ, ᱟᱨ ᱤᱧ ᱫᱚ ᱜᱟᱯᱟ ᱱᱟᱦᱟᱜ ᱤᱧ ᱦᱤᱨᱤ ᱵᱤᱱᱟ᱾ ᱠᱷᱟᱱ ᱩᱱᱠᱤᱱ ᱫᱚ ᱯᱮᱭᱟ ᱠᱤᱱ ᱯᱷᱩᱲᱩ ᱠᱮᱫᱼᱟ᱾ ᱯᱷᱩᱲᱩ ᱠᱟᱛᱮᱫ ᱚᱱᱟ ᱠᱤᱱ ᱯᱮᱨᱮᱡ ᱠᱮᱫᱟ᱾ ᱟᱫᱚ ᱢᱤᱫ ᱜᱚᱴᱮᱡ ᱫᱚ ᱢᱟᱨᱟᱝ ᱵᱩᱨᱩ ᱧᱩᱛᱩᱢ ᱛᱮᱠᱤᱱ ᱪᱚᱰᱚᱨ ᱠᱮᱫᱼᱟ᱾ ᱟᱫᱚ ᱠᱤᱱ ᱧᱩ ᱠᱮᱫᱼᱟ᱾ ᱧᱩᱧᱩ ᱡᱚᱠᱷᱮᱡ ᱠᱷᱤᱞᱰᱩ ᱠᱤᱱ ᱮᱦᱚᱵ ᱠᱮᱫᱼᱟ᱾ ᱠᱷᱤᱞᱰᱩ ᱠᱷᱤᱞᱰᱩ ᱛᱮ ᱦᱟᱺᱰᱤ ᱦᱚᱸᱠᱤᱱ ᱧᱩ ᱪᱟᱵᱟ ᱠᱮᱫᱼᱟ᱾ ᱟᱨ ᱵᱩᱞ ᱦᱚᱸ ᱵᱩᱜᱤ ᱛᱮᱠᱤᱱ ᱵᱩᱞ ᱮᱱᱟ᱾ ᱧᱤᱫᱟᱹᱭᱮᱱᱟ ᱟᱨ ᱢᱤᱫ ᱨᱮᱠᱤᱱ ᱜᱤᱛᱤᱡ ᱮᱱᱟ᱾ ᱟᱸᱜᱟᱭᱮᱱ ᱠᱷᱟᱱ ᱞᱤᱴᱟᱹᱭ ᱦᱮᱡ ᱜᱚᱫ ᱮᱱᱟ᱾ ᱦᱚᱦᱚᱣᱟᱫ ᱠᱤᱱᱟᱹᱭ, "ᱪᱤᱞᱤ ᱱᱟᱹᱛᱤ ᱵᱮᱱ ᱵᱮᱨᱮᱫ ᱟᱠᱟᱱᱟ ᱥᱮ ᱵᱟᱝ? ᱢᱟ ᱩᱰᱩᱠᱚᱜ ᱵᱮᱱ᱾" ᱩᱱᱠᱤᱱ ᱫᱚ ᱪᱮᱛᱟᱣᱮᱱ ᱠᱷᱟᱱ ᱩᱞᱩᱢ ᱜᱮᱭᱟ ᱠᱤᱱ ᱢᱮᱱ ᱛᱮᱠᱤᱱ ᱵᱩᱡᱷᱟᱹᱣ ᱠᱮᱫᱟ ᱟᱨ ᱟᱹᱰᱤ ᱠᱤᱱ ᱞᱟᱡᱟᱣ ᱮᱱᱟ᱾ ᱚᱱᱟ ᱤᱭᱟᱹ ᱛᱮᱠᱤᱱ ᱟᱹᱪᱩᱨ ᱟᱫᱮᱭᱟ ᱟᱨ ᱠᱤᱱ ᱢᱮᱛᱟ ᱫᱮᱭᱟ, "ᱮ ᱜᱚᱲᱚᱢ ᱵᱟᱵᱟ, ᱪᱮᱠᱟ ᱛᱮᱞᱤᱧ ᱩᱰᱩᱠ ᱫᱟᱲᱮᱭᱟᱜᱼᱟ? ᱮᱱᱛᱮᱫ ᱟᱹᱰᱤ ᱵᱟᱹᱲᱤᱡ ᱞᱤᱧ ᱞᱟᱡᱟᱜ ᱠᱟᱱᱟ, ᱪᱮᱫᱟᱜ ᱩᱞᱩᱢ ᱜᱮᱭᱟᱞᱤᱧ᱾ ᱦᱚᱞᱟ ᱦᱟᱺᱰᱤ ᱞᱤᱧ ᱧᱩ ᱵᱩᱞ ᱠᱟᱛᱮ ᱪᱮᱫ ᱪᱚᱝ ᱞᱤᱧ ᱵᱟᱹᱲᱤᱡ ᱟᱠᱟᱱᱟ᱾" ᱠᱷᱟᱱ ᱜᱮ ᱞᱤᱴᱟᱹᱭ ᱢᱮᱛᱟᱫ ᱠᱤᱱᱟᱹ, "ᱵᱟᱝ ᱪᱤᱠᱟᱹᱜᱼᱟ᱾" ᱟᱫᱚ ᱢᱩᱞᱩᱡ ᱢᱩᱞᱩᱡ ᱞᱟᱸᱫᱟ ᱟᱛᱮ ᱪᱟᱞᱟᱣ ᱮᱱᱟ᱾ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱵᱚᱨᱚᱢ ᱫᱟᱯᱟᱞ ᱞᱟᱹᱜᱤᱫ ᱵᱟᱲᱤ ᱥᱟᱠᱟᱢ ᱛᱮᱠᱤᱱ ᱵᱟᱸᱫᱤ ᱟᱨ ᱠᱤᱱ ᱰᱮᱸᱜᱟ ᱮᱱᱟ᱾ ᱟᱫᱚ ᱠᱤᱱ ᱜᱤᱫᱽᱨᱟᱹᱣᱟᱱᱟᱜᱼᱟ ᱮᱭᱟᱭ ᱜᱚᱴᱮᱡ ᱠᱚᱲᱟ ᱟᱨ ᱮᱭᱟᱭ ᱜᱚᱴᱮᱡ ᱠᱩᱲᱤ᱾ ᱢᱟᱨᱟᱝ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱥᱟᱱᱰᱨᱟ, ᱩᱱᱤ ᱥᱩᱛᱩᱜ ᱥᱟᱱᱰᱨᱚᱢ, ᱩᱱᱤ ᱥᱩᱛᱩᱜ ᱪᱟᱨᱮ, ᱩᱱᱤ ᱥᱩᱛᱩᱜ ᱢᱟᱱᱮ ᱟᱨ ᱦᱩᱰᱤᱧ ᱩᱛᱟᱹᱨᱤᱡ ᱫᱚ ᱟᱪᱟᱨ ᱫᱤᱞᱦᱩ᱾ ᱢᱟᱨᱟᱝ ᱠᱩᱲᱤ ᱫᱚ ᱪᱷᱤᱛᱟᱹ, ᱩᱱᱤ ᱛᱟᱭᱚᱢ ᱠᱟᱹᱯᱩ, ᱩᱱᱤ ᱛᱟᱭᱚᱢ ᱦᱤᱥᱤ ᱟᱨ ᱩᱱᱤ ᱛᱟᱭᱚᱢ ᱫᱚ ᱰᱩᱢᱱᱤ᱾ ᱟᱨ ᱥᱟᱨᱮᱡ ᱠᱚᱣᱟᱜ ᱧᱩᱛᱩᱢ ᱫᱚ ᱢᱟᱨᱮ ᱦᱟᱯᱲᱟᱢ ᱠᱚ ᱵᱟᱠᱚ ᱫᱤᱥᱟᱹ ᱞᱮᱫᱟ᱾ ᱟᱨ ᱱᱚᱣᱟ ᱫᱚ ᱢᱟᱱᱣᱟ ᱪᱮᱫ ᱞᱮᱠᱟ ᱛᱮᱠᱚ ᱥᱤᱨᱡᱟᱹᱣ ᱮᱱᱟ ᱥᱮ ᱪᱮᱫ ᱞᱮᱠᱟ ᱛᱮᱠᱚ ᱥᱟᱸᱜᱮ ᱠᱚ ᱮᱦᱚᱵ ᱮᱱᱟ, ᱱᱚᱣᱟ ᱢᱟᱨᱮ ᱦᱟᱯᱲᱟᱢ ᱠᱚᱣᱟᱜ ᱠᱟᱛᱷᱟ ᱠᱟᱱᱟ, ᱚᱠᱟ ᱫᱚ ᱩᱱᱠᱩ ᱠᱚ ᱞᱟᱹᱭ ᱟᱹᱜᱩ ᱟᱠᱟᱫ᱾ ᱡᱮ ᱚᱠᱟ ᱞᱮᱠᱟᱛᱮ ᱢᱟᱱᱣᱟ ᱫᱚᱠᱚ ᱥᱟᱸᱜᱮ ᱦᱮᱡ ᱮᱱᱟ ᱢᱮᱱᱛᱮ᱾ ᱟᱫᱚ ᱥᱟᱨᱮᱡᱟᱜ ᱵᱷᱤᱰᱤᱭᱳ ᱨᱮ ᱟᱨᱦᱚᱸ ᱵᱚᱱ ᱵᱟᱰᱟᱭᱟ ᱥᱮᱵᱚᱱ ᱟᱸᱡᱚᱢ ᱤᱫᱤᱭᱟ ᱡᱮ ᱪᱮᱫ ᱞᱮᱠᱟ ᱠᱚ ᱥᱟᱸᱜᱮ ᱤᱫᱤᱭᱮᱱᱟ, ᱚᱠᱟ ᱨᱮᱠᱚ ᱛᱟᱦᱮᱸ ᱠᱟᱱᱟ, ᱚᱠᱟ ᱞᱮᱠᱟ ᱠᱚ ᱥᱟᱸᱜᱮ ᱤᱫᱤᱭᱮᱱᱟ, ᱟᱨ ᱚᱱᱟ ᱠᱷᱚᱱ ᱚᱠᱟ ᱥᱮᱱ ᱠᱚ ᱦᱮᱡ ᱮᱱᱟ, ᱟᱨ ᱚᱠᱟ ᱚᱠᱟᱛᱮ ᱛᱮᱦᱮᱧ ᱟᱵᱚ ᱚᱠᱟ ᱨᱮᱵᱚᱱ ᱦᱮᱡ ᱟᱠᱟᱱᱟ᱾ ᱟᱨ ᱚᱱᱟ ᱠᱚ ᱵᱤᱥᱚᱭ ᱨᱮ ᱥᱟᱨᱮᱡᱟᱜ ᱟᱨᱦᱚᱸ ᱵᱚᱱ ᱟᱸᱡᱚᱢᱟ ᱥᱮᱧ ᱞᱟᱹᱭ ᱛᱟᱵᱚᱱᱟ᱾ ᱟᱫᱚ ᱡᱩᱫᱤ ᱯᱮ ᱠᱩᱥᱤᱭᱟᱜ ᱠᱷᱟᱡ ᱫᱚ ᱠᱚᱢᱮᱱᱴᱥ ᱨᱮᱯᱮ ᱞᱟᱹᱭᱟᱹᱧ ᱛᱟᱵᱚᱱᱟ᱾ ᱟᱨ ᱚᱱᱠᱟᱛᱮ ᱟᱨᱦᱚᱸ ᱟᱵᱚ ᱦᱚᱲ ᱦᱚᱯᱚᱱᱟᱜ ᱯᱟᱹᱛᱭᱟᱹᱣ ᱵᱟᱵᱚᱫ ᱨᱮ ᱞᱟᱹᱭ ᱨᱮᱭᱟᱜ ᱤᱧ ᱠᱩᱨᱩᱢᱩᱴᱩᱭᱟ᱾ ᱟᱨ ᱡᱚᱛᱚ ᱠᱚ ᱡᱮᱢᱚᱱ ᱟᱵᱚ ᱵᱚᱱ ᱵᱟᱰᱟᱭ ᱫᱟᱲᱮᱭᱟᱜ ᱡᱮ ᱟᱵᱚᱣᱟᱜ ᱵᱤᱥᱣᱟᱹᱥ ᱥᱮ ᱪᱮᱫ ᱞᱮᱠᱟ ᱟᱵᱚᱨᱮᱱ ᱟᱹᱜᱤᱞ ᱦᱟᱯᱲᱟᱢ ᱠᱚ ᱞᱟᱹᱭ ᱟᱹᱜᱩ ᱟᱠᱟᱫᱟ, ᱚᱠᱟ ᱨᱮᱱ ᱠᱟᱱᱟ ᱵᱚᱱ, ᱚᱠᱟ ᱞᱮᱠᱟ ᱵᱚᱱ ᱡᱟᱱᱟᱢ ᱞᱮᱱᱟ, ᱟᱨ ᱟᱵᱚᱨᱮᱱ ᱥᱤᱥᱤᱨᱡᱟᱹᱣᱤᱡ ᱫᱚ ᱚᱠᱚᱭ ᱠᱟᱱᱟ, ᱱᱚᱣᱟ ᱠᱚ ᱡᱮᱢᱚᱱ ᱟᱵᱚ ᱵᱚᱱ ᱵᱟᱰᱟᱭ ᱧᱟᱢ᱾ ᱟᱨ ᱚᱱᱠᱟᱛᱮ ᱥᱟᱨᱮᱡ ᱫᱤᱱ ᱨᱮ ᱵᱟᱭᱵᱮᱞ ᱛᱩᱞᱩᱡ ᱟᱵᱚ ᱵᱚᱱ ᱡᱩᱨᱤ ᱫᱟᱲᱮᱭᱟᱜᱼᱟ ᱡᱮ ᱟᱵᱚᱣᱟᱜ ᱦᱚᱲ ᱦᱚᱯᱚᱱᱟᱜ ᱵᱤᱥᱣᱟᱹᱥ ᱟᱨ ᱵᱟᱭᱵᱮᱞ ᱫᱚ ᱛᱤᱱᱟᱹᱜ ᱡᱩᱨᱤᱭᱟᱜ ᱠᱚ ᱢᱮᱱᱟᱜᱼᱟ, ᱚᱱᱟ ᱥᱟᱨᱮᱡ ᱫᱤᱱ ᱨᱮ ᱟᱵᱚ ᱟᱨᱦᱚᱸ ᱵᱚᱱ ᱧᱮᱞᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ᱾ ᱥᱟᱨᱮᱡ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾